ᱦᱮᱸ, ᱡᱚᱦᱟᱨ ᱜᱮ ᱜᱟᱛᱮ ᱠᱚ᱾ ᱛᱮᱦᱮᱧ ᱫᱚ ᱤᱧ ᱯᱟᱛᱯᱟᱹᱲᱤ ᱦᱟᱴ ᱤᱧ ᱦᱮᱡ ᱠᱟᱱᱟ ᱫᱟᱫᱟ ᱥᱚᱸᱜᱮ, ᱟᱨ ᱩᱱᱤ ᱫᱟᱫᱟ ᱫᱚ ᱦᱟᱱᱛᱮ ᱨᱮ ᱦᱮᱱᱟᱭ ᱠᱟᱫᱮᱭᱟ, ᱵᱟᱹᱜᱤ ᱦᱚᱴᱚ ᱠᱟᱫᱮᱭᱟ᱾ ᱟᱨ ᱛᱮᱦᱮᱧ ᱫᱚ ᱯᱟᱛᱯᱟᱹᱲᱤ ᱨᱮ ᱮᱥᱤ ᱦᱟᱛᱟᱣ ᱞᱤᱧ ᱦᱮᱡ ᱠᱟᱱᱟ᱾ ᱟᱫᱚ ᱩᱫᱩᱜ ᱟᱯᱮᱭᱟᱹᱧ, ᱮᱥᱤ ᱫᱚᱧ ᱦᱟᱛᱟᱣ ᱪᱩᱠᱟᱹᱣ ᱠᱟᱫᱟ, ᱴᱷᱤᱠ ᱜᱮᱭᱟ᱾ ᱟᱫᱚ ᱛᱷᱚᱲᱟ ᱢᱤᱫ ᱜᱷᱟᱹᱲᱤ ᱞᱟᱦᱟ ᱜᱮ ᱯᱟᱛᱯᱟᱹᱲᱤ ᱨᱮ ᱫᱟᱜ ᱠᱮᱫᱟ, ᱟᱫᱚ ᱚᱱᱟ ᱨᱮᱭᱟᱜ ᱱᱟᱡᱟᱨᱟ ᱜᱮ ᱛᱷᱚᱲᱟᱧ ᱩᱫᱩᱜ ᱟᱯᱮ ᱠᱟᱱᱟ, ᱛᱷᱚᱲᱟ ᱞᱚᱦᱚᱫ ᱧᱚᱜ ᱠᱟᱱᱟ᱾ ᱟᱨ ᱱᱚᱜᱼᱚᱭ ᱯᱟᱛᱯᱟᱹᱲᱤ ᱨᱮᱭᱟᱜ ᱦᱟᱴ ᱨᱮᱭᱟᱜ ᱱᱟᱡᱟᱨᱟ ᱛᱷᱚᱲᱟ ᱧᱮᱞ ᱛᱟᱵᱚᱱ ᱯᱮ, ᱪᱮᱫ ᱞᱮᱠᱟ ᱯᱮ ᱟᱹᱭᱠᱟᱹᱣ ᱫᱟ᱾ ᱟᱨ ᱯᱟᱛᱯᱟᱹᱲᱤ ᱦᱟᱹᱴᱭᱟᱹ ᱧᱮᱞ ᱠᱟᱛᱮ, ᱧᱮᱞ ᱟᱠᱟᱫ ᱠᱷᱟᱡ ᱢᱟᱯᱮ ᱢᱚᱡᱽ ᱜᱮ, ᱟᱨ ᱵᱟᱯᱮ ᱧᱮᱞ ᱟᱠᱟᱫ ᱠᱷᱟᱡ ᱫᱚ ᱱᱚᱜᱼᱚᱭ ᱯᱟᱛᱯᱟᱹᱲᱤ ᱦᱟᱴ ᱱᱚᱜᱼᱚ ᱱᱚᱝᱠᱟ ᱢᱮᱱᱟᱜᱼᱟ, ᱧᱮᱞ ᱛᱟᱵᱚᱱ ᱯᱮ᱾ ᱫᱟᱜ ᱟᱠᱟᱫᱟ, ᱚᱱᱟ ᱤᱭᱟᱹᱛᱮ ᱛᱷᱚᱲᱟ ᱨᱮᱭᱟᱲ ᱧᱚᱜ ᱜᱮ ᱟᱹᱭᱠᱟᱹᱜ ᱠᱟᱱᱟ, ᱟᱹᱰᱤ ᱢᱚᱡᱽ ᱡᱤᱭᱟᱹᱲ ᱜᱮ ᱟᱹᱭᱠᱟᱹᱜ ᱠᱟᱱᱟ᱾ ᱧᱮᱞ ᱛᱟᱵᱚᱱ ᱯᱮ᱾ ᱟᱨ ᱱᱚᱣᱟ ᱢᱟ ᱧᱮᱞ ᱛᱟᱵᱚᱱ ᱯᱮ, ᱱᱚᱜᱼᱚ ᱱᱚᱣᱟ ᱠᱚᱨᱮ ᱫᱚ ᱥᱚᱵᱽᱡᱤ ᱠᱚ ᱦᱟᱹᱴᱤᱭᱮᱫᱟ᱾ ᱟᱨ ᱚᱸᱰᱮ ᱦᱟᱹᱠᱩ ᱠᱚ ᱟᱹᱜᱩ ᱠᱟᱜ ᱠᱚᱣᱟ ᱵᱚᱭᱦᱟ ᱠᱚ᱾ ᱛᱷᱚᱲᱟ ᱦᱟᱹᱠᱩ ᱩᱫᱩᱜ ᱟᱯᱮᱭᱟ ᱪᱮᱫ ᱞᱮᱠᱟ ᱠᱚ ᱫᱟᱢᱮᱫ ᱠᱚᱣᱟ ᱦᱟᱹᱠᱩ᱾ ᱛᱤᱱᱟᱹᱜ ᱠᱟᱛᱮ ᱦᱳ ᱦᱟᱹᱠᱩ? ᱛᱤᱱᱟᱹᱜ ᱠᱟᱛᱮ? ᱛᱤᱱᱟᱹᱜ? 720᱾ 720 ᱢᱟᱱᱮ 140 ᱴᱟᱠᱟ᱾ ᱨᱩᱭ ᱦᱟᱹᱠᱩ ᱠᱟᱱᱟ ᱠᱚ ᱵᱚᱭᱦᱟ ᱠᱚ, ᱧᱮᱞ ᱠᱚᱯᱮ᱾ ᱱᱚᱣᱟ ᱫᱚ 720 ᱢᱟᱱᱮ ᱱᱚᱣᱟ ᱫᱚ ᱵᱟᱝᱞᱟ ᱠᱟᱛᱷᱟ ᱠᱟᱱᱟ᱾ ᱟᱨ ᱚᱱᱟ ᱨᱮᱭᱟᱜ ᱦᱤᱱᱫᱤ ᱫᱚ ᱦᱩᱭᱩᱜ ᱠᱟᱱᱟ 140 ᱴᱟᱠᱟ᱾ ᱛᱤᱱᱟᱹᱜ ᱠᱤᱨᱤᱧ ᱵᱚᱭᱦᱟ ᱠᱚ ᱧᱮᱞ ᱠᱚᱢ ᱯᱮ, ᱛᱤᱱᱟᱹᱜ ᱠᱚ ᱦᱮᱡ ᱡᱟᱨᱣᱟ ᱟᱠᱟᱱᱟ᱾ ᱱᱚᱜᱼᱚᱭ ᱢᱤᱫᱴᱮᱡ ᱮᱥᱤ ᱜᱮ ᱥᱟᱨᱮᱡ ᱠᱟᱱᱟ, ᱟᱭᱢᱟ ᱮᱥᱤ ᱠᱚ ᱟᱹᱜᱩ ᱞᱮᱫᱟ, ᱴᱷᱤᱠ ᱜᱮᱭᱟ᱾ 100-200 ᱴᱤ ᱮᱥᱤ ᱛᱟᱦᱮᱸ ᱠᱟᱱᱟ, ᱥᱟᱱᱟᱢ ᱠᱚ ᱥᱟᱱᱟᱢ ᱟᱹᱠᱷᱨᱤᱧ ᱪᱟᱵᱟᱭᱮᱱᱟ᱾ ᱟᱨ ᱱᱚᱜᱼᱚᱭ ᱥᱟᱦᱟᱱ ᱠᱚᱦᱚᱸ ᱠᱚ ᱟᱹᱠᱷᱨᱤᱧ ᱵᱟᱲᱟᱭᱮᱫᱟ, ᱱᱚᱜᱼᱚᱭ ᱧᱮᱞ ᱛᱟᱵᱚᱱ ᱯᱮ᱾ ᱟᱨ ᱥᱟᱶᱛᱮ ᱱᱚᱣᱟ ᱠᱩᱴᱷᱟᱹ, ᱯᱟᱨᱠᱚᱢ ᱠᱩᱴᱷᱟᱹ ᱠᱚ᱾ ᱛᱤᱱᱟᱹᱜ ᱠᱟᱛᱮ ᱯᱟᱨᱠᱚᱢ ᱠᱩᱴᱷᱟᱹ? 350 ᱵᱚᱭᱦᱟ ᱠᱚ, ᱧᱮᱞ ᱠᱚ, ᱧᱮᱞ ᱯᱮ᱾ ᱟᱹᱰᱤ ᱠᱩᱨᱩᱢᱩᱴᱩ ᱠᱟᱛᱮ ᱠᱚ ᱵᱮᱱᱟᱣ ᱮᱫᱟ, ᱚᱱᱟ ᱤᱭᱟᱹᱛᱮ 350 ᱠᱟᱛᱮ ᱱᱚᱣᱟ ᱧᱮᱞ ᱛᱟᱵᱚᱱ ᱯᱮ᱾ ᱟᱫᱚ ᱡᱟᱦᱟᱸᱭ ᱠᱚ ᱡᱩᱫᱤ ᱠᱤᱨᱤᱧ ᱨᱮᱭᱟᱜ ᱢᱚᱱᱮ ᱢᱮᱱᱟᱜ ᱠᱷᱟᱱ, ᱱᱚᱰᱮ ᱯᱮ ᱦᱤᱡᱩᱜ ᱫᱟᱲᱮᱭᱟᱜᱼᱟ᱾ ᱤᱥᱤ ᱯᱟᱨᱠᱚᱢ ᱠᱩᱴᱷᱟᱹ ᱦᱩᱭᱱᱟ, ᱥᱟᱦᱟᱱ ᱡᱩᱫᱤ ᱦᱚᱸ ᱯᱮ ᱠᱤᱨᱤᱧᱟ, ᱛᱟᱦᱚᱞᱮ ᱯᱟᱛᱯᱟᱹᱲᱤ ᱦᱮᱡ ᱠᱟᱛᱮ ᱯᱮ ᱦᱟᱛᱟᱣ ᱫᱟᱲᱮᱭᱟᱜᱼᱟ᱾ ᱧᱮᱞ ᱠᱚᱣᱟ ᱵᱚᱭᱦᱟ, ᱯᱩᱞᱴᱤ ᱦᱚᱸ ᱡᱩᱫᱤ ᱯᱮ ᱠᱤᱨᱤᱧ ᱠᱚᱣᱟ, ᱛᱟᱦᱚᱞᱮ ᱯᱟᱛᱯᱟᱹᱲᱤ ᱯᱮ ᱦᱮᱡ ᱫᱟᱲᱮᱭᱟᱜᱼᱟ᱾ ᱱᱩᱠᱩ ᱧᱮᱞ ᱠᱚᱯᱮ, ᱯᱩᱞᱴᱤ ᱠᱚ ᱟᱹᱠᱷᱨᱤᱧᱮᱫ ᱠᱚᱣᱟ᱾ ᱱᱩᱠᱩ ᱦᱟᱹᱠᱩ, ᱱᱩᱠᱩ ᱫᱚ ᱪᱤᱞᱤ ᱦᱟᱹᱠᱩ? ᱟᱫᱚ ᱛᱚ ᱧᱩᱛᱩᱢ ᱵᱟᱹᱧ ᱵᱟᱲᱟᱭ ᱠᱟᱱᱟ, ᱠᱩᱞᱤ᱾ ᱨᱩᱯᱪᱟᱸᱫᱽ, ᱯᱟᱝᱜᱟᱥ ᱦᱮᱱᱟᱜ ᱠᱚᱣᱟ᱾ ᱚᱠᱚᱭ ᱵᱚᱭᱦᱟ ᱠᱚ ᱧᱮᱞ ᱯᱮ, ᱟᱲᱟᱜ, ᱱᱚᱣᱟ ᱫᱚ ᱪᱮᱫ ᱟᱲᱟᱜ ᱠᱟᱱᱟ? ᱜᱟᱹᱱᱫᱷᱟᱹᱨᱤ ᱟᱲᱟᱜ, ᱜᱟᱹᱱᱫᱷᱟᱹᱨᱤ ᱟᱲᱟᱜ ᱠᱟᱱᱟ᱾ ᱛᱤᱱᱟᱹᱜ ᱠᱟᱛᱮ ᱱᱚᱣᱟ ᱫᱚ? 10 ᱴᱟᱠᱟ᱾ ᱧᱮᱞ ᱯᱮ, ᱯᱟᱹᱴᱟᱹᱞ ᱟᱲᱟᱜ᱾ ᱟᱪᱪᱷᱟ, ᱱᱚᱰᱮ ᱫᱚ ᱨᱟᱥᱚᱱ ᱨᱮᱭᱟᱜ ᱠᱟᱱᱟ ᱱᱚᱣᱟ ᱫᱚ᱾ ᱧᱮᱞ ᱛᱟᱵᱚᱱ ᱯᱮ᱾ ᱢᱟᱥ ᱱᱚᱰᱮ ᱪᱤᱠᱲᱤ᱾ चिकड़ी। देखिए भैया, ये लोग भी यहाँ मसाला लेने के लिए आए हुए हैं। कहाँ से भैया आए हैं? देवी नगर से आए हैं। देखिए, इतना दूर से, कम से कम यहाँ से 10 किलोमीटर पड़ता है यहाँ से, है ना? देखिए, अच्छा, हाँ, चापाकल एक भी नहीं है। ᱧᱮᱞ ᱯᱮ ᱵᱚᱭᱦᱟ ᱠᱚ, ᱱᱚᱣᱟ ᱠᱚ ᱠᱤᱪᱨᱤᱡ ᱫᱚᱠᱟᱱ ᱠᱟᱱᱟ᱾ ᱟᱹᱰᱤ ᱯᱨᱚᱥᱤᱫᱷ ᱡᱟᱭᱜᱟ ᱠᱟᱱᱟ ᱱᱚᱣᱟ ᱯᱟᱛᱯᱟᱹᱲᱤ ᱦᱟᱹᱴᱤᱭᱟᱹ ᱫᱚ᱾ ᱧᱮᱞ ᱯᱮ, ᱟᱭᱢᱟ ᱡᱟᱭᱜᱟ ᱱᱚᱣᱟ ᱠᱤᱪᱨᱤᱡ ᱠᱚ ᱫᱚᱠᱟᱱ ᱠᱚ ᱞᱟᱜᱟᱣ ᱠᱟᱫᱟ᱾ ᱟᱨ ᱱᱚᱣᱟ ᱫᱚ ᱠᱩᱲᱤ ᱚᱲᱟᱜ ᱥᱟᱢᱟᱱ ᱢᱮᱱᱟᱜᱼᱟ, ᱟᱭᱢᱟ ᱨᱚᱠᱚᱢ ᱪᱩᱲᱤ ᱠᱚ, ᱥᱟᱠᱚᱢ ᱠᱚ, ᱯᱟᱜᱽᱨᱟ ᱠᱚ, ᱯᱩᱴᱠᱤ ᱠᱚ, ᱮᱢᱟᱱ ᱛᱮᱭᱟᱜ ᱚᱱᱟ ᱪᱟᱞᱟᱣᱱᱟ ᱜᱚᱴᱟ᱾ ᱧᱮᱞ ᱛᱟᱵᱚᱱ ᱯᱮ, ᱱᱤᱛᱚᱜ ᱫᱚ ᱟᱹᱣᱨᱤ ᱟᱹᱭᱩᱵᱚᱜ ᱛᱮ ᱩᱱᱟᱹᱜ ᱫᱚ ᱵᱟᱠᱚ ᱡᱟᱨᱣᱟ ᱟᱠᱟᱱᱟ, ᱟᱨᱦᱚᱸ ᱠᱚ ᱡᱟᱨᱣᱟᱜ ᱜᱮᱭᱟ ᱦᱟᱸᱜ᱾ ᱟᱫᱚ ᱤᱱᱠᱟ ᱢᱟᱪᱷᱟ ᱜᱤᱧ ᱩᱫᱩᱜ ᱟᱯᱮ ᱠᱟᱱᱟ ᱛᱮᱦᱮᱧ ᱫᱚ, ᱟᱨᱦᱚᱸ ᱡᱟᱦᱟᱸ ᱛᱤᱨᱤᱧ ᱦᱤᱡᱩᱜᱼᱟ ᱦᱟᱸᱜ, ᱢᱚᱡᱽ ᱧᱚᱜ ᱛᱮᱧ ᱩᱫᱩᱜ ᱟᱯᱮᱭᱟ᱾ ᱵᱚᱭᱦᱟ, ᱤᱧ ᱫᱟᱫᱟ, ᱤᱧ ᱫᱚ ᱵᱷᱟᱜᱟᱨ ᱠᱟᱱᱟᱭ ᱟᱨ ᱤᱧ ᱫᱚ ᱥᱤᱛᱟᱹᱯᱩᱨ ᱠᱟᱹᱱᱟᱹᱧ᱾ ᱟᱫᱚ ᱱᱚᱜᱼᱚᱭ ᱤᱥᱤ ᱞᱤᱧ ᱦᱟᱛᱟᱣ ᱟᱹᱜᱩ ᱠᱟᱫᱟ ᱱᱚᱜᱼᱚᱭ 300 ᱴᱟᱠᱟ ᱛᱮ, 320 ᱠᱚ ᱫᱟᱢᱮᱫ ᱛᱟᱦᱮᱸᱫ, 300 ᱛᱮᱞᱤᱧ ᱦᱟᱛᱟᱣ ᱠᱮᱫᱟ᱾ ᱟᱫᱚ ᱟᱹᱰᱤ ᱢᱚᱡᱽ ᱜᱮᱞᱤᱧ ᱦᱟᱛᱟᱣ ᱠᱮᱫᱟ᱾ ᱟᱨ ᱱᱤᱛᱚᱜ ᱫᱚ ᱚᱲᱟᱜ ᱞᱤᱧ ᱪᱟᱞᱟᱜ ᱞᱟᱹᱜᱤᱫ, ᱴᱷᱤᱠ ᱜᱮᱭᱟ? ᱟᱨ ᱢᱟ ᱛᱚᱵᱮ, ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱡᱟᱦᱟᱸᱭ ᱱᱟᱣᱟ ᱜᱮ ᱱᱚᱣᱟ ᱪᱮᱱᱮᱞ ᱨᱮᱯᱮ ᱦᱮᱡ ᱠᱟᱱᱟ, ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱢᱟ ᱛᱚᱵᱮ ᱟᱭᱢᱟ ᱥᱟᱨᱦᱟᱣ, ᱡᱚᱦᱟᱨ᱾